ᱪᱟᱯᱟᱫ ᱢᱮ ᱜᱟᱹᱰᱤ᱾ ᱟᱯᱮ ᱥᱮᱫ ᱫᱷᱚᱨᱟᱣ ᱯᱮ ᱥᱮᱸᱜᱮᱞ᱾ ᱟᱯᱮ ᱥᱮᱫ ᱫᱷᱚᱨᱟᱣ ᱯᱮ, ᱟᱯᱮ ᱥᱮᱫ᱾ ᱨᱟᱠᱟᱵ ᱥᱮᱫ ᱫᱚ ᱟᱨ ᱯᱮ ᱫᱷᱚᱨᱟᱣ ᱛᱤᱥ ᱦᱚᱸ᱾ ᱱᱚᱰᱮ ᱟᱵᱚ ᱫᱚ ᱢᱟᱹᱱᱰᱟᱹ ᱨᱮ ᱪᱟᱞᱟᱜ ᱵᱚᱱ᱾ ᱢᱟᱹᱱᱰᱟᱹ ᱨᱮ ᱪᱚ ᱟᱵᱚ ᱫᱚ ᱢᱟᱹᱱᱰᱟᱹ ᱨᱮ᱾ ᱱᱚᱰᱮ ᱜᱮᱵᱚᱱ ᱢᱟᱹᱱᱰᱟᱹᱭᱟ, ᱱᱚᱰᱮ ᱨᱚᱲ ᱨᱮᱜᱮ ᱵᱚᱱ ᱢᱟᱹᱱᱰᱟᱹᱭᱟ᱾ ᱢᱟᱹᱱᱰᱟᱹ ᱜᱮ ᱢᱟᱹᱱᱰᱟᱹ, ᱢᱟᱹᱱᱰᱟᱹ᱾ ᱦᱮᱸ᱾ ᱪᱮᱫ ᱪᱤᱠᱟᱹᱭᱮᱫᱟ ᱥᱟᱞᱠᱷᱟᱱ ᱢᱩᱨᱢᱩ ᱫᱤᱥᱚᱢ ᱨᱮ, ᱪᱮᱫ ᱪᱤᱠᱟᱹᱭᱮᱫᱟ? ᱩᱛᱛᱚᱯᱛᱚ ᱮᱞᱟᱠᱟ ᱨᱮ ᱡᱮᱦᱮᱛᱩ ᱱᱚᱰᱮ ᱫᱚ ᱟᱭᱢᱟ ᱨᱚᱠᱚᱢ ᱥᱚᱢᱚᱥᱥᱟ ᱢᱮᱱᱟᱜᱼᱟ᱾ ᱟᱪᱪᱷᱟ᱾ ᱱᱚᱣᱟ ᱥᱚᱢᱚᱥᱥᱟ ᱨᱮ ᱩᱛᱛᱚᱯᱛᱚ ᱮᱞᱟᱠᱟ ᱨᱮ ᱱᱩᱭ ᱫᱚ ᱵᱟᱝ ᱵᱚᱞᱚ ᱦᱚᱪᱚᱣᱟᱜ ᱨᱮᱭᱟᱜ ᱡᱮ ᱞᱟᱦᱟ ᱠᱷᱚᱱ ᱜᱮ ᱢᱮᱱᱟᱜᱼᱟ, ᱟᱨ ᱤᱱᱟᱹᱛᱮ ᱱᱩᱭ ᱫᱚᱞᱮ ᱨᱩᱣᱟᱹᱲ ᱠᱟᱫᱮᱭᱟ᱾ ᱤᱧ ᱥᱟᱞᱠᱷᱟᱱ ᱢᱩᱨᱢᱩ, ᱮᱠᱥ ᱢᱮᱢᱵᱟᱨ ᱚᱯᱷ ᱯᱟᱨᱞᱤᱭᱟᱢᱮᱱᱴ ᱟᱨ ᱟᱹᱫᱤᱵᱟᱹᱥᱤ ᱥᱮᱸᱜᱮᱞ ᱚᱵᱷᱤᱡᱟᱱ ᱨᱤᱱᱤᱡ ᱨᱟᱥᱴᱨᱤᱭᱚ ᱥᱚᱵᱷᱟᱯᱚᱛᱤ, ᱛᱮᱦᱮᱧ 27 ᱰᱤᱥᱮᱢᱵᱚᱨ 2022 ᱢᱳᱨ ᱡᱚᱝᱜᱚᱞᱯᱩᱨ ᱟᱹᱛᱩ ᱥᱮᱱ ᱠᱟᱛᱮ ᱩᱱᱠᱩ ᱥᱟᱞᱟᱜ ᱡᱟᱦᱟᱸ ᱚᱱᱭᱟᱭ ᱚᱛᱛᱟᱪᱟᱨ ᱥᱳᱥᱚᱱ ᱦᱩᱭᱩᱜ ᱠᱟᱱᱟ, ᱜᱟᱞᱢᱟᱨᱟᱣ ᱠᱟᱛᱮ ᱵᱟᱰᱟᱭ ᱠᱟᱛᱮ ᱦᱩᱱᱟᱹᱝ ᱱᱮᱥᱱᱟᱞ ᱦᱤᱭᱩᱢᱮᱱ ᱨᱟᱭᱤᱴᱥ ᱠᱚᱢᱤᱥᱚᱱ ᱫᱤᱞᱞᱤ ᱨᱤᱯᱳᱨᱴ ᱵᱷᱮᱡᱟ ᱨᱮᱭᱟᱜ ᱛᱟᱦᱮᱸ ᱠᱟᱱᱟ᱾ ᱞᱮᱠᱤᱱ ᱦᱚᱨ ᱨᱮᱜᱮ ᱢᱳᱨ ᱵᱚᱝᱜᱚᱞᱯᱩᱨ ᱟᱹᱛᱩ ᱥᱮᱴᱮᱨᱚᱜ ᱢᱟᱲᱟᱝ ᱪᱟᱯᱟᱰᱤ ᱨᱮ ᱛᱤᱨ ᱛᱟᱞᱣᱟᱨ ᱠᱟᱹᱯᱤ ᱟᱜ ᱥᱟᱨ ᱟᱛᱮ ᱟᱹᱰᱤ ᱜᱟᱱ ᱧᱩ ᱵᱩᱞ ᱢᱟᱛᱟᱞ ᱜᱩᱱᱰᱟᱹ ᱠᱚ, ᱢᱮᱱ ᱜᱟᱱᱚᱜᱼᱟ ᱱᱩᱠᱩ ᱫᱚ ᱥᱳᱥᱟᱞ ᱱᱟᱠᱥᱟᱞᱟᱭᱤᱴ ᱠᱟᱱᱟ ᱠᱚ᱾ ᱥᱚᱢᱟᱡᱽ ᱨᱮ ᱡᱳᱨ ᱡᱚᱵᱚᱨᱡᱚᱥᱛᱤ ᱠᱟᱛᱮ ᱟᱹᱛᱩ ᱫᱤᱥᱚᱢ ᱨᱮᱱ ᱦᱚᱲ ᱰᱟᱸᱰᱚᱢ, ᱵᱟᱨᱚᱱ, ᱰᱟᱹᱱ ᱯᱟᱱᱛᱮ, ᱥᱟᱢᱟᱡᱤᱠ ᱵᱚᱦᱤᱥᱠᱟᱨ, ᱵᱟᱲ ᱠᱚ ᱦᱩᱭᱮᱫ ᱠᱚᱣᱟ᱾ ᱛᱚ 100 ᱯᱚᱨᱤᱵᱟᱨ ᱢᱳᱨ ᱡᱚᱝᱜᱚᱞᱯᱩᱨ ᱨᱮᱱ ᱯᱨᱟᱭ 1 ᱥᱟᱞ ᱠᱷᱚᱱ ᱰᱷᱮᱨ ᱦᱩᱭᱱᱟ, ᱱᱚᱝᱠᱟ ᱟᱠᱟᱫ ᱠᱚᱣᱟ ᱠᱚ᱾ ᱟᱫᱚ ᱵᱟᱠᱚ ᱥᱮᱱ ᱦᱚᱪᱚᱣᱟᱫᱼᱟ᱾ ᱤᱱᱟᱹᱠᱷᱟᱱ ᱚᱸᱰᱮ ᱡᱟᱦᱟᱱᱟᱜ ᱜᱮ ᱟᱹᱰᱤ ᱡᱟᱜᱷᱚᱱᱱᱚ ᱦᱩᱭ ᱫᱟᱲᱮᱭᱟᱜᱼᱟ, ᱜᱚᱡ ᱜᱚᱯᱚᱡ ᱦᱚᱸ᱾ ᱤᱱᱟᱹᱠᱷᱟᱱ ᱯᱩᱞᱤᱥ ᱦᱚᱸᱠᱚ ᱛᱟᱦᱮᱸ ᱠᱟᱱᱟ, ᱛᱚ ᱯᱩᱞᱤᱥ ᱠᱚᱜᱮ ᱱᱤᱛ ᱦᱩᱲᱟᱹ ᱛᱷᱟᱱᱟ ᱨᱮᱠᱚ ᱟᱹᱜᱩ ᱠᱮᱫ ᱞᱮᱭᱟ᱾ ᱤᱧ ᱥᱟᱞᱟᱜ ᱛᱮ ᱵᱚᱭᱫᱚᱱᱟᱛᱷ ᱦᱟᱸᱥᱫᱟ, ᱜᱚᱱᱮᱥ ᱪᱚᱸᱫᱽᱨᱚ ᱢᱩᱨᱢᱩ ᱟᱨ ᱟᱹᱰᱤᱜᱟᱱ ᱟᱵᱚᱨᱮᱱ ᱥᱮᱸᱜᱮᱞ ᱱᱮᱛᱟ ᱠᱚᱦᱚᱸ ᱠᱚ ᱛᱟᱦᱮᱸ ᱠᱟᱱᱟ᱾ ᱟᱫᱚ ᱱᱤᱛ ᱮᱥᱯᱤ ᱥᱟᱞᱟᱜ ᱯᱷᱳᱱ ᱨᱮ ᱰᱤᱴᱮᱞ ᱜᱟᱞᱢᱟᱨᱟᱣ ᱦᱩᱭᱮᱱᱟ᱾ ᱤᱧ ᱢᱮᱛᱟᱫᱤᱧ, ᱟᱯᱮ ᱪᱮᱫ ᱦᱚᱸ ᱵᱟᱯᱮ ᱠᱟᱹᱢᱤ ᱠᱟᱱᱟ, ᱱᱤᱛ ᱦᱟᱹᱵᱤᱡ ᱚᱱᱟ ᱟᱹᱛᱩ ᱨᱮᱱ ᱦᱚᱲ ᱪᱮᱫ ᱦᱚᱸ ᱱᱮᱭᱟᱭ ᱵᱟᱯᱮ ᱮᱢ ᱟᱠᱟᱣᱟᱫ ᱠᱚᱣᱟ᱾ ᱛᱚ ᱱᱩᱭ ᱮᱥᱯᱤ ᱢᱮᱱ ᱠᱮᱜᱼᱟ, ᱤᱧ ᱫᱚ ᱢᱤᱫ ᱢᱟᱹᱦᱱᱟᱹ ᱜᱮ, ᱢᱤᱫ ᱪᱟᱸᱫᱚ ᱜᱤᱧ ᱦᱩᱭ ᱟᱠᱟᱱᱟ ᱡᱚᱭᱮᱱ ᱠᱟᱛᱮ, ᱤᱧ ᱟᱢ ᱣᱟᱫᱟᱧ ᱮᱢᱟᱢ ᱠᱟᱱᱟ ᱡᱮ ᱡᱟᱱᱩᱣᱟᱨᱤ ᱢᱟᱥ ᱨᱮ ᱱᱚᱣᱟ ᱨᱮᱭᱟᱜ ᱯᱩᱨᱟᱹ ᱥᱚᱢᱟᱫᱷᱟᱱ ᱚᱰᱚᱠᱚᱜᱼᱟ᱾ ᱤᱧ ᱢᱮᱛᱟᱫᱮᱭᱟ, ᱤᱧ ᱫᱚ ᱚᱸᱰᱮ ᱜᱟᱯᱟ ᱥᱮᱱᱚᱜ ᱥᱟᱱᱟᱧ ᱠᱟᱱᱟ, ᱡᱩᱫᱤ ᱛᱮᱦᱮᱧ ᱵᱟᱯᱮ ᱥᱟᱯᱲᱟᱣ ᱫᱟᱲᱮᱭᱟᱜ ᱠᱟᱱᱟ᱾ ᱢᱮᱱᱮᱫᱼᱟ, ᱛᱮᱦᱮᱧ ᱜᱟᱯᱟ ᱫᱚ ᱵᱟᱞᱮ ᱥᱟᱯᱲᱟᱣ ᱫᱟᱲᱮᱭᱟᱜᱼᱟ, ᱞᱮᱠᱤᱱ ᱡᱟᱱᱩᱣᱟᱨᱤ ᱢᱟᱥ ᱨᱮ ᱮᱦᱚᱵ ᱨᱮᱜᱮ ᱟᱢ ᱚᱸᱰᱮ ᱞᱮ ᱤᱫᱤ ᱢᱮᱭᱟ, ᱟᱹᱛᱩ ᱨᱮᱱ ᱦᱚᱲ ᱥᱟᱞᱟᱜ ᱮᱢ ᱜᱟᱞᱢᱟᱨᱟᱣᱟ᱾ ᱤᱧ ᱢᱮᱛᱟᱫᱤᱧ, ᱴᱷᱤᱠ ᱜᱮᱭᱟ, ᱞᱮᱠᱤᱱ ᱤᱧ ᱱᱚᱣᱟ ᱦᱚᱧ ᱢᱮᱛᱟᱫᱮᱭᱟ ᱮᱥᱯᱤ ᱯᱷᱳᱱ ᱨᱮ, ᱡᱮ ᱱᱚᱜᱼᱚᱭ ᱡᱮ ᱱᱮᱥᱱᱟᱞ ᱦᱤᱭᱩᱢᱮᱱ ᱨᱟᱭᱤᱴᱥ ᱠᱚᱢᱤᱥᱚᱱ ᱡᱟᱦᱟᱸ ᱨᱤᱯᱳᱨᱴ ᱯᱮ ᱵᱷᱮᱡᱟ ᱠᱟᱣᱫᱮᱭᱟ, ᱚᱱᱟ ᱨᱤᱯᱳᱨᱴ ᱨᱮ ᱱᱚᱰᱮ ᱯᱩᱨᱩᱞᱤᱭᱟᱹ ᱥᱚᱫᱚᱨ ᱨᱤᱱᱤᱡ ᱮᱥᱰᱤᱳ ᱩᱱᱤ ᱪᱮᱫ ᱮ ᱚᱞ ᱟᱠᱟᱫᱼᱟ? ᱢᱟᱱᱮ ᱩᱱᱤᱭᱟᱜ ᱚᱞ ᱨᱮᱭᱟᱜ ᱩᱫᱽᱫᱮᱥᱥᱚ ᱫᱚ, ᱱᱚᱣᱟ ᱢᱟᱢᱞᱟ ᱫᱚ ᱟᱹᱫᱤᱵᱟᱹᱥᱤ ᱠᱚᱣᱟᱜ ᱥᱟᱢᱟᱡᱤᱠ ᱢᱟᱢᱞᱟ ᱠᱟᱱᱟ, ᱟᱠᱚᱣᱟᱜ ᱟᱹᱨᱤᱪᱟᱹᱞᱤ ᱨᱮᱭᱟᱜ ᱢᱟᱢᱞᱟ, ᱟᱠᱚ ᱛᱟᱞᱟ ᱨᱮᱭᱟᱜ ᱢᱟᱢᱞᱟ, ᱟᱞᱮ ᱪᱮᱫ ᱞᱮ ᱪᱮᱠᱟᱭᱟ? ᱟᱫᱚ ᱮᱥᱯᱤ ᱥᱟᱯᱷᱟᱧ ᱢᱮᱛᱟᱫᱮᱭᱟ, ᱱᱚᱣᱟ ᱫᱚ ᱟᱹᱨᱤᱪᱟᱹᱞᱤ ᱨᱮᱭᱟᱜ ᱢᱟᱢᱞᱟ ᱫᱚ ᱵᱟᱝ ᱠᱟᱱᱟ, ᱥᱚᱢᱟᱡᱽ ᱨᱮᱭᱟᱜ ᱢᱟᱢᱞᱟ ᱦᱚᱸ ᱵᱟᱝ ᱠᱟᱱᱟ, ᱱᱚᱣᱟ ᱫᱚ ᱠᱨᱤᱢᱤᱱᱟᱞ ᱢᱟᱢᱞᱟ ᱠᱟᱱᱟ᱾ ᱡᱮᱭᱥᱮ ᱵᱩᱨᱩ ᱨᱮ ᱟᱨ ᱫᱤᱥᱚᱢ ᱨᱮ ᱱᱟᱠᱥᱟᱞ ᱠᱚ ᱢᱮᱱᱟᱜ ᱠᱚᱣᱟ, ᱜᱚᱡ ᱜᱚᱯᱚᱡ ᱠᱚ ᱠᱟᱹᱢᱤ ᱠᱟᱱᱟ, ᱱᱩᱠᱩ ᱫᱚ ᱟᱹᱛᱩ ᱨᱤᱱ ᱱᱟᱠᱥᱟᱞ ᱠᱟᱱᱟ ᱠᱚ, ᱥᱟᱢᱟᱡᱤᱠ ᱱᱟᱠᱥᱟᱞ᱾ ᱟᱨ ᱟᱯᱮ ᱡᱩᱫᱤ ᱱᱩᱠᱩ ᱵᱟᱯᱮ ᱠᱚᱱᱴᱨᱳᱞ ᱫᱟᱲᱮᱭᱟᱠᱚᱣᱟ, ᱤᱱᱟᱹᱠᱷᱟᱱ ᱯᱮ ᱵᱮᱠᱟᱨ ᱜᱮᱭᱟ ᱟᱯᱮ᱾ ᱱᱚᱰᱮ ᱰᱤᱮᱢ, ᱮᱥᱯᱤ, ᱮᱥᱰᱤᱳ, ᱛᱷᱟᱱᱟ ᱤᱱᱪᱟᱨᱡᱽ, ᱰᱤᱮᱥᱯᱤ ᱪᱮᱫ ᱯᱮ ᱠᱟᱹᱢᱤ ᱠᱟᱱᱟ? ᱛᱚ ᱱᱚᱰᱮ ᱛᱮᱦᱮᱧ ᱯᱨᱚᱢᱟᱱᱤᱛ ᱮᱱᱟ ᱡᱮ ᱯᱩᱨᱩᱞᱤᱭᱟᱹ ᱡᱤᱞᱟᱹ ᱨᱮᱫᱚ ᱯᱩᱞᱤᱥ ᱯᱨᱚᱥᱟᱥᱚᱱ ᱠᱷᱚᱱ ᱦᱚᱸ ᱰᱷᱮᱨ ᱠᱚ ᱫᱟᱲᱮᱭᱟᱱᱟ ᱱᱩᱠᱩ ᱥᱟᱢᱟᱡᱤᱠ ᱱᱟᱠᱥᱟᱞ, ᱥᱳᱥᱟᱞ ᱱᱟᱠᱥᱟᱞ᱾ ᱟᱫᱚ ᱮᱥᱯᱤ ᱢᱮᱱᱮᱫ, ᱵᱟᱝᱜᱮ, ᱱᱚᱣᱟ ᱫᱚ ᱵᱟᱭ ᱦᱩᱭ ᱫᱟᱲᱮᱭᱟᱜᱼᱟ᱾ ᱟᱫᱚᱧ ᱢᱮᱛᱟᱭᱟ, ᱵᱟᱭ ᱦᱩᱭ ᱫᱟᱲᱮᱭᱟᱜ ᱠᱷᱟᱱ ᱛᱮᱦᱮᱧ ᱢᱟ ᱚᱱᱟ ᱜᱮ ᱦᱩᱭᱮᱱᱟ, ᱤᱧ ᱵᱟᱹᱧ ᱥᱮᱱ ᱫᱟᱲᱮᱭᱟᱫᱟ᱾ ᱟᱨᱮ, ᱤᱧ ᱨᱮᱱ ᱫᱚ ᱩᱱᱠᱩ ᱫᱚ ᱯᱮᱲᱟ ᱯᱨᱚᱵᱷᱩ ᱫᱚᱠᱚ ᱵᱟᱝ ᱠᱟᱱᱟ᱾ ᱤᱧᱤᱧ ᱠᱚᱢᱯᱞᱮᱱ ᱞᱟᱜᱼᱟ ᱡᱮ 100 ᱟᱹᱫᱤᱵᱟᱹᱥᱤ ᱯᱚᱨᱤᱵᱟᱨ ᱥᱟᱢᱟᱡᱤᱠ ᱵᱚᱦᱤᱥᱠᱟᱨ ᱪᱮ ᱠᱚ ᱵᱟᱲ ᱟᱠᱟᱫ ᱠᱚᱣᱟ᱾ ᱵᱷᱟᱨᱚᱛ ᱨᱮᱭᱟᱜ ᱥᱚᱝᱵᱤᱫᱷᱟᱱ ᱨᱮ ᱢᱮᱱᱟᱜᱼᱟ, ᱡᱮᱛᱮ ᱦᱚᱲ ᱢᱚᱨᱡᱟᱫᱟ ᱠᱮ ᱥᱟᱛᱷ ᱡᱤᱱᱮ, right to life with dignity᱾ ᱟᱫᱚ ᱱᱩᱠᱩ ᱥᱟᱞᱟᱜ ᱢᱟ ᱱᱚᱣᱟ ᱱᱮᱭᱟᱭ ᱢᱟ ᱵᱟᱠᱚ ᱧᱟᱢᱮᱜᱼᱟ, ᱱᱩᱠᱩ ᱪᱮᱛᱟᱱ ᱨᱮᱢᱟ ᱫᱚᱵᱟᱵ ᱢᱮᱱᱟᱜᱼᱟ᱾ ᱟᱫᱚ ᱮᱥᱯᱤ ᱢᱮᱱ ᱠᱮᱜᱼᱟ, ᱵᱟᱝᱜᱮ, ᱟᱞᱮ ᱱᱚᱣᱟ ᱞᱮ ᱥᱚᱞᱵᱟ᱾ ᱟᱨ ᱱᱚᱣᱟ ᱦᱚᱧ ᱢᱮᱛᱟᱫ ᱫᱮᱭᱟ, ᱟᱯᱮ ᱢᱤᱫᱴᱟᱝ ᱯᱟᱨᱴᱤ ᱵᱤᱥᱮᱥ ᱥᱮ ᱥᱚᱨᱠᱟᱨ ᱵᱤᱥᱮᱥ ᱨᱮᱭᱟᱜ ᱫᱚᱵᱟᱣ ᱨᱮᱯᱮ ᱠᱟᱹᱢᱤ ᱠᱟᱱᱟ᱾ ᱱᱤᱛ ᱦᱟᱹᱵᱤᱡ ᱱᱩᱭ ᱨᱚᱛᱚᱱᱞᱟᱞ ᱦᱟᱸᱥᱫᱟ, ᱡᱟᱦᱟᱸᱭ ᱥᱠᱩᱞ ᱥᱤᱠᱠᱷᱚᱠ ᱠᱟᱱᱟᱭ, ᱟᱡ ᱢᱟᱹᱡᱷᱤ ᱯᱟᱨᱜᱟᱱᱟ ᱢᱟᱦᱟᱞ ᱨᱤᱱᱤᱡ ᱩᱱᱤ ᱢᱮᱱ ᱱᱮᱛᱟ ᱠᱟᱱᱟᱭ, ᱩᱱᱤ ᱪᱮᱛᱟᱱ ᱨᱮ ᱪᱮᱫ ᱦᱚᱸ ᱵᱟᱯᱮ ᱠᱟᱨᱣᱟᱭ ᱟᱠᱟᱫᱼᱟ, ᱩᱞᱴᱟᱹ ᱨᱤᱯᱳᱨᱴ ᱯᱮ ᱵᱷᱮᱡᱟᱭᱮᱫᱼᱟ᱾ ᱟᱫᱚ ᱱᱚᱣᱟ ᱠᱚ ᱟᱯᱮ ᱴᱷᱤᱠ ᱯᱮ, ᱵᱟᱠᱷᱟᱱ ᱱᱚᱣᱟ ᱟᱞᱮ ᱱᱚᱣᱟ ᱪᱮᱛᱟᱱ ᱠᱷᱟᱱᱮ ᱟᱨᱦᱚᱸ ᱢᱟᱲᱟᱝ ᱮᱠᱥᱚᱱ ᱞᱮ ᱦᱟᱛᱟᱣᱟ᱾ ᱚᱱᱠᱟ ᱫᱚ ᱟᱞᱮ ᱱᱤᱛ ᱨᱟᱥᱴᱨᱚᱯᱚᱛᱤ, ᱯᱨᱚᱫᱷᱟᱱ ᱢᱚᱱᱛᱨᱤ, ᱜᱨᱤᱦᱚ ᱢᱚᱱᱛᱨᱤ ᱟᱨ ᱢᱚᱢᱚᱛᱟ ᱵᱮᱱᱟᱨᱡᱤ ᱢᱩᱠᱷᱭᱚ ᱢᱚᱱᱛᱨᱤ ᱦᱚᱸ ᱴᱩᱭᱴᱟᱨ ᱛᱮ ᱠᱷᱚᱵᱚᱨ ᱞᱮ ᱵᱷᱮᱡᱟ ᱟᱫᱮᱭᱟ ᱡᱮ ᱢᱤᱫᱴᱟᱝ ᱟᱹᱛᱩ ᱨᱮ ᱵᱟᱞᱮ ᱥᱮᱱ ᱫᱟᱲᱮᱭᱟᱫᱼᱟ ᱥᱟᱱᱛᱤᱯᱩᱨᱱᱚ ᱟᱹᱛᱩ ᱨᱤᱱ ᱦᱚᱲᱟᱜ ᱫᱩᱠ ᱦᱟᱨᱠᱮᱛ ᱵᱟᱰᱟᱭ ᱵᱩᱡᱷᱟᱹᱣ ᱞᱟᱹᱜᱤᱫ᱾ ᱚᱱᱟ ᱨᱮᱭᱟᱜ ᱢᱟᱱᱮ ᱟᱯᱮᱭᱟᱜ ᱯᱩᱞᱤᱥ ᱯᱨᱚᱥᱟᱥᱚᱱ ᱫᱚ ᱢᱤᱫ ᱞᱮᱠᱟ ᱥᱚᱠᱪᱷᱚᱢ ᱵᱟᱹᱱᱩᱜ ᱮᱭᱟ᱾ ᱟᱨ ᱟᱹᱛᱩ ᱟᱹᱛᱩ ᱨᱮ ᱱᱚᱝᱠᱟᱱ ᱥᱳᱥᱟᱞ ᱱᱟᱠᱥᱟᱞᱟᱭᱤᱴ ᱠᱚ ᱡᱩᱫᱤ ᱠᱚ ᱫᱟᱬᱟᱱᱟ ᱠᱚ, ᱠᱟᱹᱢᱤᱭᱟ ᱢᱚᱱ ᱢᱚᱨᱡᱤ, ᱤᱱᱟᱹᱠᱷᱟᱱ ᱵᱟᱝᱜᱟᱞ ᱨᱮ ᱪᱮᱫ ᱦᱩᱭᱩᱜᱼᱟ, ᱟᱹᱫᱤᱵᱟᱹᱥᱤ ᱟᱹᱛᱩ ᱨᱮ ᱪᱮᱫ ᱦᱩᱭᱩᱜᱼᱟ? ᱛᱚ ᱱᱚᱣᱟ ᱠᱚᱜᱮ ᱛᱮᱦᱮᱧᱟᱜ ᱜᱟᱞᱢᱟᱨᱟᱣ ᱦᱩᱭᱱᱟ᱾ ᱞᱮᱠᱤᱱ ᱱᱤᱛ ᱤᱧ ᱠᱚᱢᱯᱞᱮᱱ ᱦᱟᱸᱜ ᱚᱞ ᱠᱟᱛᱮᱧ ᱮᱢᱟ ᱡᱮ ᱤᱧ ᱪᱮᱛᱟᱱ ᱨᱮ ᱱᱚᱝᱠᱟ ᱦᱟᱢᱞᱟ ᱦᱩᱭᱱᱟ, ᱱᱚᱝᱠᱟᱱ ᱯᱚᱨᱤᱥᱛᱷᱤᱛᱤ ᱨᱮᱫᱚ ᱜᱚᱡ ᱜᱚᱯᱚᱡ ᱦᱩᱭ ᱫᱟᱲᱮᱭᱟᱫᱼᱟ ᱦᱩᱱᱟᱹᱝ, ᱥᱟᱸᱜᱮ ᱦᱚᱲ ᱵᱷᱩᱞ ᱠᱚ ᱛᱟᱦᱮᱸ ᱠᱟᱱᱟ, ᱠᱟᱹᱯᱤ ᱠᱚ ᱟᱜᱼᱥᱟᱨ ᱠᱚ ᱥᱟᱵ ᱟᱠᱟᱫᱼᱟ, ᱜᱟᱹᱰᱤ ᱠᱚᱠᱚ ᱫᱟᱞᱮᱫ ᱛᱟᱦᱮᱸᱫ, ᱟᱨ ᱯᱩᱞᱤᱥ ᱯᱨᱚᱥᱟᱥᱚᱱ ᱦᱚᱸ ᱪᱮᱫ ᱦᱚᱸ ᱵᱤᱥᱮᱥ ᱵᱟᱠᱚ ᱪᱮᱠᱟ ᱫᱟᱲᱮᱭᱟᱫᱼᱟ᱾ ᱞᱮᱠᱤᱱ ᱱᱤᱱᱟᱹᱜ ᱠᱚ ᱠᱟᱹᱢᱤ ᱠᱮᱜᱼᱟ ᱪᱮ ᱪᱚᱞᱚ ᱚᱸᱰᱮ ᱠᱷᱚᱡ ᱦᱩᱲᱟᱹ ᱛᱷᱟᱱᱟ ᱦᱟᱹᱵᱤᱡ ᱠᱚ ᱟᱹᱜᱩ ᱠᱮᱫ ᱠᱚᱣᱟ᱾ ᱟᱨ ᱛᱮᱦᱮᱧ ᱱᱚᱰᱮ ᱜᱟᱞᱢᱟᱨᱟᱣ ᱠᱚ ᱦᱩᱭ ᱫᱟᱲᱮᱭᱟᱫᱼᱟ, ᱚᱞ ᱠᱟᱛᱮ ᱱᱤᱛ ᱠᱚᱢᱯᱞᱮᱱ ᱦᱚᱸ ᱮᱢᱚᱜᱚᱜᱼᱟ᱾ ᱛᱚ ᱱᱚᱣᱟ ᱜᱮ ᱛᱮᱦᱮᱧᱟᱜ ᱠᱷᱚᱵᱚᱨ ᱫᱚ᱾ ᱦᱤᱱᱫᱤ ᱛᱮ ᱢᱤᱫ ᱵᱟᱨ ᱠᱟᱛᱷᱟ ᱱᱚᱣᱟᱧ ᱢᱮᱱᱟ᱾ आज पश्चिम बंगाल जिले के पुरुलिया, पश्चिम बंगाल प्रदेश के पुरुलिया जिला के हुड़ा थाना में, अभी थाना में हम बैठे हैं। सालखन मुर्मू, पूर्व सांसद और आदिवासी सेंगेल अभियान के राष्ट्रीय अध्यक्ष। नेशनल ह्यूमन राइट्स कमीशन को हमने एक कॉम्प्लेन दिया था, एक साल से ज्यादा हो गया, कि मोर जंगलपुर गांव में 100 आदिवासी परिवार को सामाजिक बहिष्कार किया गया है, उसका जीवन जीना बड़ा कष्टकारी हो गया। और इसके पीछे जो लोग हैं, एक रतनलाल हांसदा है, स्कूल टीचर है, और माझी महाल नाम का एक संगठन, तो इनको कौन अधिकार दिया है किसी भी गांव के लोगों को सामाजिक बहिष्कार करने? नेशनल ह्यूमन राइट्स कमीशन को कंप्लेन हमने दिया, उन्होंने कंप्लेन को दर्ज किया और एक्शन शुरू किया। लेकिन दुर्भाग्य है कि पुरुलिया जिला पुलिस प्रशासन इस पर कोई कार्रवाई नहीं किया, उल्टा कार्रवाई कर दिया। एसडीओ जो पुरुलिया सदर है, लिख के रिपोर्ट एनएचआरसी को दिया है कि आदिवासी का सामाजिक मामला है, हम लोग कुछ कर नहीं सकते। अरे, सामाजिक मामला नहीं है, क्रिमिनल मामला है, लॉ एंड ऑर्डर का मामला है, संविधान का ध्वस्त का मामला है। संविधान में लिखा है right to life with dignity, मतलब मर्यादा के साथ जीने का हर नागरिक को अधिकार है। तो इन लोग कुछ भी कार्रवाई नहीं किया है, लेकिन एसपी साहब के साथ फोन में अभी थाना से बात हुई, उसने कहा हम लोग इसका कार्रवाई करेंगे, आपको आश्वासन देते हैं। तो हमने कहा हम अभी गांव जाना चाहते हैं, बोला आज हम लोग व्यवस्था नहीं कर पाएंगे, कल चलेंगे, व्यवस्था नहीं कर पाएंगे, तो जनवरी का जैसे शुरू होगा हम लोग पूरा पुलिस व्यवस्था करके आपको गांव ले जाएंगे। हमने कहा तो इससे ये सिद्ध होता है, ये जो सोशल नक्सलाइट हैं, माने सामाजिक नक्सलवाद के जो लोग हैं, गांव को मार रहे हैं, अन्याय अत्याचार शोषण कर रहे हैं, वो आप पर हावी है। माने पुलिस प्रशासन जो पुरुलिया का है या बंगाल का है, उसके ऊपर में ये सामाजिक नक्सलाइट लोग काम कर रहा है, आप उससे नहीं सक रहे हैं। तो ये हमारे देश के लिए, संविधान के लिए, कानून के लिए बड़ा दुर्भाग्यपूर्ण बात है। तो एसपी साहब ने बोला, नहीं नहीं, ऐसा नहीं हो सकता है, हम लोग इस पर कार्रवाई करेंगे। तो हम इतना ही कह सकते हैं कि पुरुलिया जिला में मोर जंगलपुर गांव में जो कुछ हो रहा है, 100 आदिवासी परिवारों के साथ जो अन्याय अत्याचार शोषण चल रहा है, उसके ऊपर अभी तक कोई सही सकारात्मक कॉन्क्रीट कार्रवाई नहीं हुआ है। और अभी हम लोग एक कंप्लेन लिख के थाना में डीएम एसपी के नाम से भी देंगे, थाने वाले को भी देंगे। इतना ही आज के इस पूरे थाना में जो कुछ हो रहा है हमें कहना।